ᱟᱯᱮ ᱯᱮ ᱧᱮᱞ ᱮᱫᱟ ᱥᱟᱱᱛᱟᱲᱤ ᱴᱩᱰᱮ ᱟᱨ ᱤᱧ ᱥᱚᱨᱮᱱ ᱥᱤᱯᱟᱹᱭ᱾ ᱛᱮᱦᱮᱧᱟᱜ ᱢᱤᱫ ᱫᱟᱢᱟᱱ ᱠᱷᱚᱵᱚᱨ ᱛᱮ ᱥᱮᱴᱮᱨ ᱮᱱᱟ ᱤᱧ ᱜᱮ ᱥᱚᱨᱮᱱ ᱥᱤᱯᱟᱹᱭ᱾ ᱛᱮᱦᱮᱧᱟᱜ ᱫᱟᱢᱟᱱ ᱠᱷᱚᱵᱚᱨ ᱫᱚ ᱦᱩᱭᱩᱜ ᱠᱟᱱᱟ ᱯᱩᱨᱵᱚ ᱵᱚᱨᱫᱷᱚᱢᱟᱱ ᱜᱟᱝᱯᱩᱨ ᱡᱟᱯᱟᱱ ᱴᱚᱞᱟ ᱨᱮ ᱢᱤᱫ ᱢᱟᱨᱟᱝ ᱦᱟᱦᱟᱲᱟ ᱜᱷᱚᱴᱚᱱᱟ ᱜᱷᱚᱴᱟᱣ ᱠᱟᱱᱟ, ᱡᱟᱦᱟᱸ ᱫᱚ ᱯᱨᱤᱭᱟᱝᱠᱟ ᱦᱟᱸᱥᱫᱟ ᱧᱩᱛᱩᱢᱟᱱ ᱢᱤᱫ ᱛᱤᱨᱞᱟᱹ ᱦᱚᱴᱚᱜ ᱜᱮᱫ ᱠᱟᱛᱮ ᱫᱩᱥᱠᱨᱤᱛᱤ ᱠᱚ ᱜᱚᱡ ᱦᱚᱴᱚ ᱠᱟᱫᱮᱭᱟ᱾ ᱟᱨ ᱚᱱᱟ ᱤᱫᱤ ᱠᱟᱛᱮ ᱜᱮ ᱱᱤᱛ ᱦᱩᱞᱩᱥ ᱛᱩᱞᱩᱥ ᱵᱮᱯᱟᱨ ᱦᱩᱭ ᱠᱟᱱᱟ ᱯᱚᱥᱪᱤᱢ ᱵᱚᱝᱜᱚ ᱥᱟᱱᱟᱢ ᱡᱮᱞᱟ ᱨᱮᱜᱮ᱾ 14ᱭ ᱟᱜᱚᱥᱴ ᱢᱤᱫ ᱢᱟᱨᱟᱝ ᱜᱷᱚᱴᱚᱱᱟ ᱜᱷᱚᱴᱟᱣ ᱠᱟᱱᱟ, ᱡᱟᱦᱟᱸ ᱵᱚᱱ ᱵᱟᱲᱟᱭ ᱠᱮᱫᱟ ᱯᱨᱤᱭᱟᱝᱠᱟ ᱦᱟᱸᱥᱫᱟ ᱠᱚ ᱦᱚᱛᱛᱟ ᱟᱠᱟᱫᱮᱭᱟ, ᱡᱟᱦᱟᱸ ᱫᱚ ᱦᱚᱴᱚᱜ ᱜᱮᱫ ᱠᱟᱛᱮ ᱜᱮ᱾ ᱱᱤᱭᱟᱹ ᱤᱫᱤ ᱠᱟᱛᱮ ᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱤᱭᱩᱱᱟᱭᱴᱮᱰ ᱯᱷᱳᱨᱟᱢ, ᱥᱟᱱᱟᱢ ᱠᱚ ᱜᱟᱛᱮ ᱜᱟᱶᱛᱟ ᱠᱚ ᱢᱤᱫ ᱠᱟᱛᱮ ᱢᱤᱫ ᱢᱟᱨᱟᱝ ᱰᱟᱦᱟᱨ ᱡᱟᱸᱜᱮ ᱠᱚ ᱠᱟᱹᱢᱤ ᱦᱚᱨᱟ ᱥᱟᱵ ᱠᱟᱫᱟ᱾ ᱱᱤᱛ ᱫᱚ ᱡᱟᱦᱟᱸ ᱵᱚᱱ ᱢᱮᱱᱟ ᱡᱟᱛᱤᱭᱚ ᱥᱚᱲᱚᱠ 19 ᱠᱚ ᱜᱷᱮᱨᱟᱣ ᱠᱟᱫᱟ᱾ ᱦᱟᱡᱟᱨ ᱦᱟᱡᱟᱨ ᱟᱹᱫᱤᱵᱟᱹᱥᱤ ᱥᱟᱱᱛᱟᱲ ᱠᱚ ᱥᱮᱴᱮᱨ ᱟᱠᱟᱱᱟ᱾ ᱟᱨ ᱱᱤᱭᱟᱹ ᱨᱮ ᱢᱤᱫᱴᱮᱱ ᱜᱮ ᱫᱟᱹᱵᱤ, ᱫᱳᱥᱤ ᱡᱟᱦᱟᱸᱭ ᱚᱛᱤ ᱞᱚᱜᱚᱱ ᱜᱮ ᱱᱩᱭ ᱥᱟᱵ ᱠᱟᱛᱮ ᱠᱚᱴᱷᱳᱨ ᱠᱷᱚᱱ ᱠᱚᱴᱷᱳᱨ ᱥᱟᱥᱛᱤ ᱮᱢ ᱦᱩᱭᱩᱜᱼᱟ᱾ ᱱᱤᱭᱟᱹ ᱮᱠᱷᱚᱱᱳ ᱡᱟᱦᱟᱸᱭ ᱫᱩᱥᱠᱨᱤᱛᱤ ᱥᱮ ᱠᱷᱩᱱᱤ ᱮᱠᱷᱚᱱᱳ ᱯᱚᱨᱡᱚᱱᱛᱚ ᱯᱩᱞᱤᱥ ᱯᱨᱚᱥᱟᱥᱚᱱ ᱱᱤᱭᱟᱹ ᱵᱟᱠᱚ ᱥᱟᱵ ᱫᱟᱲᱮ ᱠᱟᱣᱫᱮᱭᱟ᱾ ᱱᱤᱭᱟᱹ ᱠᱷᱳᱵ ᱜᱮ ᱥᱚᱫᱚᱨ ᱮᱱᱟ ᱡᱟᱛᱤᱭᱚ ᱥᱚᱲᱚᱠ ᱨᱮ᱾ ᱟᱨ ᱱᱚᱰᱮ ᱦᱟᱡᱟᱨ ᱦᱟᱡᱟᱨ ᱦᱚᱲ ᱦᱮᱡ ᱠᱟᱛᱮ ᱱᱤᱛ ᱱᱤᱭᱟᱹ ᱨᱮᱱᱟᱜ ᱨᱟᱹᱜᱤ ᱠᱚ ᱥᱚᱫᱚᱨ ᱮᱫᱟ᱾ ᱟᱨ ᱱᱤᱛ ᱫᱚ ᱱᱤᱭᱟᱹ ᱤᱫᱤ ᱠᱟᱛᱮ ᱜᱮ ᱢᱤᱫ ᱵᱟᱨ ᱠᱟᱛᱷᱟᱭ ᱢᱮᱱ ᱠᱟᱫᱟ ᱢᱚᱦᱟᱫᱮᱵ ᱜᱚᱢᱠᱮ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱ᱾ ᱪᱚᱞᱚ ᱪᱮᱫ ᱮ ᱢᱮᱱᱫᱟᱭ, ᱟᱸᱡᱚᱢ ᱟᱵᱚᱱ ᱱᱤᱛ ᱫᱚ᱾ ᱫᱮᱞᱟ, ᱛᱮᱦᱮᱧ ᱚᱵᱚᱨᱳᱫᱷ ᱡᱤᱴᱤ ᱨᱳᱰ ᱦᱩᱭᱩᱜ ᱠᱟᱱᱟ᱾ ᱟᱫᱚ ᱱᱚᱰᱮ ᱫᱚ ᱟᱭᱢᱟ ᱯᱨᱚᱥᱟᱥᱚᱱ ᱠᱷᱚᱱ ᱫᱚ ᱪᱟᱯ ᱢᱟ ᱢᱮᱱᱟᱜ ᱜᱮ, ᱢᱮᱱᱠᱷᱟᱱ ᱯᱨᱚᱥᱟᱥᱚᱱᱟᱜ ᱜᱟᱹᱯᱷᱤᱞᱚᱛᱤ ᱦᱚᱛᱮᱡ ᱛᱮᱜᱮ ᱛᱮᱦᱮᱧ ᱟᱵᱚ ᱦᱚᱲ ᱱᱚᱣᱟ ᱦᱚᱨ ᱰᱟᱦᱟᱨ ᱠᱚᱨᱟᱣ ᱛᱮ ᱵᱟᱫᱽᱫᱷᱚ ᱦᱩᱭ ᱠᱟᱱ ᱛᱟᱵᱚᱱᱟ᱾ ᱴᱷᱤᱠ᱾ ᱢᱟᱱᱮ ᱡᱟᱦᱟᱸ ᱞᱮᱠᱟ ᱧᱮᱞᱚᱜ ᱠᱟᱱᱟ ᱡᱮ ᱢᱤᱰᱤᱭᱟᱢ ᱞᱟᱹᱭ ᱠᱮᱫ ᱠᱷᱟᱱ, ᱢᱤᱰᱤᱭᱟ ᱢᱟᱱᱮ ᱢᱮᱱ ᱥᱴᱨᱤᱢ ᱢᱤᱰᱤᱭᱟ ᱮᱵᱚᱝ ᱯᱮᱯᱟᱨ ᱨᱮᱠᱚ ᱚᱞ ᱠᱟᱫᱟ ᱡᱮ ᱵᱚᱨᱫᱷᱚᱢᱟᱱ ᱨᱮ ᱡᱟᱦᱟᱸ ᱜᱷᱚᱴᱚᱱᱟ ᱦᱩᱭ ᱠᱟᱱᱟ ᱚᱱᱟ ᱫᱚ ᱱᱤᱪᱷᱚᱠ ᱜᱮ ᱢᱤᱛᱷᱭᱟᱹ ᱠᱟᱱᱟ᱾ ᱱᱤᱭᱟᱹ ᱤᱫᱤ ᱠᱟᱛᱮ ᱪᱮᱫ ᱮᱢ ᱞᱟᱹᱭᱟ? ᱵᱟ, ᱟᱱᱚᱱᱫᱚ ᱵᱟᱡᱟᱨ ᱨᱮ ᱦᱚᱞᱟ ᱠᱚᱢ ᱵᱮᱥᱤ ᱫᱚᱠᱚ ᱥᱟᱵ ᱟᱠᱟᱫᱟ ᱦᱚᱞᱟᱱᱟᱜ ᱵᱮᱯᱟᱨ ᱨᱮᱫᱚ᱾ ᱛᱚᱵᱮ ᱚᱫᱷᱤᱠᱟᱝᱥᱚ ᱢᱤᱰᱤᱭᱟ ᱜᱮ, ᱯᱨᱤᱱᱴ ᱢᱤᱰᱤᱭᱟ ᱦᱳᱠ, ᱥᱳᱥᱟᱞ ᱢᱤᱰᱤᱭᱟ ᱦᱳᱠ, ᱡᱟᱦᱟᱱᱟᱜ ᱱᱩᱠᱩᱣᱟᱜ ᱚᱰᱤᱭᱳ ᱵᱷᱤᱡᱩᱣᱟᱞ ᱦᱩᱭᱩᱜ, ᱱᱚᱣᱟ ᱥᱟᱱᱟᱢᱟᱜ ᱨᱮᱜᱮ ᱟᱵᱚ ᱟᱹᱫᱤᱵᱟᱹᱥᱤ ᱠᱚᱣᱟᱜ ᱠᱷᱚᱵᱚᱨ ᱠᱚᱫᱚ ᱵᱟᱝ ᱠᱚ ᱦᱟᱭᱞᱟᱭᱤᱴᱟ, ᱵᱟᱝ ᱠᱚ ᱩᱫᱩᱜᱟ, ᱮᱵᱚᱝ ᱚᱱᱟ ᱠᱚ ᱵᱟᱭᱟᱥ ᱟᱠᱚ ᱤᱛᱛᱟᱫᱤ᱾ ᱟᱫᱚ ᱱᱚᱣᱟ ᱫᱚ ᱟᱹᱰᱤ ᱫᱩᱠ ᱨᱮᱱᱟᱜ ᱠᱟᱱᱟ, ᱟᱹᱰᱤ ᱫᱩᱠ ᱨᱮᱱᱟᱜ᱾ ᱚᱱᱟ ᱦᱚᱛᱮᱡ ᱛᱮ ᱟᱵᱚ ᱟᱨᱚ ᱵᱮᱥᱤ ᱥᱚᱡᱟᱜᱚᱜ ᱞᱟᱜᱟᱣ ᱵᱚᱱᱟ, ᱟᱨᱚ ᱟᱵᱚᱣᱟᱜ ᱦᱚᱠ ᱟᱹᱭᱫᱟᱹᱨ ᱦᱟᱛᱟᱣ ᱞᱟᱹᱜᱤᱫ ᱞᱟᱹᱲᱦᱟᱹᱭ ᱞᱟᱜᱟᱣ ᱵᱚᱱᱟ᱾ ᱛᱤᱦᱤᱧ ᱵᱟᱦᱟ ᱞᱮᱠᱟᱱ ᱠᱩᱲᱤ ᱜᱤᱫᱽᱨᱟᱹ, ᱟᱵᱚᱨᱮᱱ ᱵᱤᱴᱤ, ᱟᱵᱚᱨᱮᱱ ᱢᱟᱹᱭ ᱜᱤᱫᱽᱨᱟᱹ, ᱡᱟᱦᱟᱸᱭ ᱫᱚ ᱱᱚᱜᱼᱚᱭ ᱡᱤᱭᱚᱱ ᱨᱮᱱᱟᱜ ᱥᱤᱲᱤ ᱨᱮ ᱞᱮᱵᱮᱫ ᱞᱮᱱᱟ, ᱱᱚᱝᱠᱟᱱ ᱡᱩᱣᱟᱹᱱ ᱠᱩᱲᱤ ᱜᱤᱫᱽᱨᱟᱹ, ᱟᱵᱚ ᱥᱟᱶᱛᱟ ᱨᱮᱱ ᱢᱤᱫᱴᱮᱱ ᱥᱚᱢᱯᱚᱫ ᱮ ᱛᱟᱦᱮᱸ ᱠᱟᱱᱟ᱾ ᱩᱱᱤ ᱫᱚ ᱱᱟᱨᱥ ᱦᱚᱸ, ᱩᱱᱤ ᱫᱚ ᱫᱚᱨᱥᱚᱱ ᱛᱮ ᱮᱢ ᱮ ᱦᱚᱸ᱾ ᱟᱫᱚ ᱱᱚᱝᱠᱟᱱ ᱢᱮᱫ ᱢᱟᱨᱥᱟᱞ ᱠᱩᱲᱤ ᱜᱤᱫᱽᱨᱟᱹ ᱟᱵᱚ ᱥᱟᱶᱛᱟ ᱠᱷᱚᱱ ᱠᱷᱩᱱ ᱮᱱᱟᱭ, ᱜᱚᱡ ᱠᱮᱫᱮᱭᱟᱠᱚ ᱫᱩᱥᱠᱨᱤᱛᱤ, ᱱᱚᱣᱟ ᱫᱚ ᱟᱹᱰᱤ ᱜᱮ ᱥᱟᱶᱛᱟ ᱨᱮᱱᱟᱜ ᱠᱷᱚᱛᱤ ᱦᱩᱭᱱᱟ, ᱟᱹᱰᱤ ᱜᱮ ᱫᱩᱠ ᱨᱮᱱᱟᱜ ᱠᱟᱛᱷᱟ᱾ ᱚᱱᱟ ᱦᱚᱛᱮᱡ ᱛᱮᱜᱮ ᱚᱵᱤᱞᱚᱢᱵᱮ ᱟᱹᱰᱤ ᱛᱟᱲᱟᱛᱟᱲᱤ ᱡᱮᱱᱚ ᱫᱳᱥᱤ ᱥᱟᱵᱚᱜ ᱢᱟ᱾ ᱦᱮᱸ, ᱵᱚᱨᱫᱷᱚᱢᱟᱱ ᱨᱮ ᱧᱮᱞᱚᱜ ᱠᱟᱱᱟ 7ই ᱟᱜᱚᱥᱴ ᱨᱮ ᱢᱤᱫᱴᱤᱡ ᱥᱮᱢ ᱠᱷᱩᱱ ᱦᱩᱭ ᱠᱟᱱᱟ᱾ ᱱᱤᱭᱟᱹ ᱤᱫᱤ ᱠᱟᱛᱮ ᱢᱟᱱᱮ ᱵᱟᱨ ᱵᱟᱨ ᱦᱚᱸ ᱱᱤᱝᱠᱟᱹ ᱵᱚᱨᱫᱷᱚᱢᱟᱱ ᱨᱮ ᱦᱩᱭᱩᱜ ᱠᱟᱱᱟ᱾ ᱯᱨᱚᱥᱟᱥᱚᱱ ᱠᱤ ᱱᱚᱰᱮ ᱠᱤ ᱢᱟᱱᱮ ᱜᱟᱹᱯᱷᱤᱞᱚᱛᱤ ᱢᱮᱱᱟᱜ ᱛᱟᱠᱚᱣᱟ? ᱛᱮᱦᱮᱧ ᱯᱨᱚᱥᱟᱥᱚᱱᱟᱜ ᱜᱟᱹᱯᱷᱤᱞᱚᱛᱤ ᱨᱮᱱᱟᱜ ᱯᱨᱚᱢᱟᱱ ᱠᱟᱱ ᱜᱮᱭᱟ ᱱᱚᱣᱟ ᱚᱵᱚᱨᱳᱫᱷ ᱫᱚ᱾ ᱜᱟᱹᱯᱷᱤᱞᱚᱛᱤ ᱫᱚ ᱚᱵᱚᱥᱥᱳᱭ ᱢᱮᱱᱟᱜ ᱛᱟᱠᱚᱣᱟ᱾ ᱟᱞᱮ ᱛᱮᱦᱮᱧ 14ই ᱟᱜᱚᱥᱴ 7ᱴᱟ ᱨᱮ ᱜᱷᱚᱴᱚᱱᱟ ᱜᱷᱚᱴᱟᱣ ᱠᱟᱱᱟ ᱟᱹᱭᱩᱵ ᱵᱮᱨ᱾ 15ই ᱟᱜᱚᱥᱴ ᱠᱷᱚᱱ ᱞᱮᱛᱟᱲ ᱜᱮ ᱯᱨᱚᱥᱟᱥᱚᱱ ᱥᱚᱸᱜᱮ ᱡᱩᱠᱛᱚ ᱢᱮᱱᱟᱜ ᱞᱮᱭᱟ᱾ ᱱᱚᱰᱮᱱᱤᱡ ᱮᱥᱰᱤᱯᱤᱳ, ᱮᱥᱯᱤ ᱥᱚᱸᱜᱮ ᱦᱚᱸ ᱦᱚᱞᱟ ᱞᱮ ᱫᱩᱲᱩᱵ ᱞᱮᱱᱟ᱾ ᱟᱫᱚ ᱱᱩᱠᱩᱣᱟᱜ ᱠᱟᱛᱷᱟ ᱜᱮ ᱦᱩᱭᱩᱜ ᱠᱟᱱᱟ, ᱱᱚᱰᱮ ᱥᱚᱫᱚᱨ ᱛᱷᱟᱱᱟ ᱨᱮᱱ ᱳᱥᱤ ᱥᱚᱸᱜᱮ, ᱟᱭᱥᱤ ᱥᱚᱸᱜᱮ, ᱱᱩᱠᱩᱣᱟᱜ ᱠᱟᱛᱷᱟ ᱜᱮ ᱦᱩᱭᱩᱜ ᱠᱟᱱᱟ ᱡᱮ ᱟᱞᱮ ᱰᱤᱠᱴᱮᱴ ᱠᱟᱫᱟᱞᱮ, ᱟᱞᱮ ᱞᱮ ᱥᱟᱵ ᱠᱟᱫᱮᱭᱟ, ᱥᱟᱵ ᱟᱠᱟᱫᱮᱭᱟ, ᱥᱟᱵ ᱟᱠᱟᱫᱮ ᱠᱷᱟᱱ ᱩᱫᱩᱜ ᱟᱞᱮ ᱯᱮ, ᱚᱠᱟ ᱨᱮᱯᱮ ᱥᱟᱵ ᱟᱠᱟᱫᱮᱭᱟ᱾ 100, ᱢᱟᱱᱮ 99% ᱟᱞᱮ ᱰᱤᱠᱴᱮᱴ ᱡᱚᱛᱚ ᱠᱤᱪᱷᱩ, ᱢᱮᱱᱠᱷᱟᱱ ᱱᱤᱛ ᱫᱷᱟᱹᱵᱤᱡ ᱟᱵᱚ ᱥᱟᱢᱟᱝ ᱨᱮ ᱠᱷᱩᱱᱤ ᱫᱚ ᱵᱟᱝ ᱠᱚ ᱥᱚᱫᱚᱨ ᱫᱟᱲᱮ ᱟᱠᱟᱫ ᱛᱮ ᱱᱚᱣᱟ ᱟᱵᱚ ᱪᱚᱨᱚᱢ ᱥᱤᱫᱽᱫᱷᱟᱱᱛᱚ ᱦᱟᱛᱟᱣ ᱦᱩᱭ ᱠᱟᱱᱟ, ᱡᱤᱴᱤ ᱨᱳᱰ ᱚᱵᱚᱨᱳᱫᱷ ᱦᱩᱭ ᱠᱟᱱᱟ᱾ ᱴᱷᱤᱠ, ᱛᱮᱦᱮᱧᱟᱜ ᱦᱚᱸᱜᱼᱚ ᱱᱤᱭᱟᱹ ᱚᱵᱚᱨᱳᱫᱷ ᱨᱮ ᱛᱤᱱᱟᱹᱜ ᱜᱟᱱ ᱦᱚᱲ ᱠᱚ ᱦᱮᱡ ᱟᱠᱟᱱᱟ? ᱟᱭ ᱩᱢᱟᱹᱱᱚᱜ ᱠᱟᱱᱟ 10-15 ᱦᱟᱡᱟᱨ ᱛᱮᱠᱚ ᱦᱮᱡ ᱟᱠᱟᱱ ᱜᱮᱭᱟ᱾ ᱱᱚᱰᱮ ᱴᱨᱟᱠᱴᱟᱨ ᱵᱚᱱ ᱥᱴᱮᱡ ᱟᱠᱟᱫᱟ, ᱱᱚᱣᱟ ᱴᱨᱟᱠᱴᱟᱨ ᱥᱴᱮᱡ ᱠᱷᱚᱱ ᱠᱚ ᱧᱮᱞ ᱧᱟᱢᱚᱜ ᱠᱟᱱᱟ, ᱮᱢᱱᱤ ᱛᱤᱸᱜᱩ ᱠᱟᱛᱮ ᱫᱚ ᱵᱟᱝ ᱠᱚ ᱧᱮᱞ ᱧᱟᱢᱚᱜ ᱠᱟᱱᱟ᱾ ᱛᱚᱵᱮ ᱱᱚᱰᱮ ᱥᱚᱠᱛᱤᱜᱚᱲ ᱫᱷᱟᱹᱵᱤᱡ ᱦᱚᱲ ᱠᱚ ᱧᱮᱞ ᱧᱟᱢᱚᱜ ᱠᱟᱱ ᱛᱟᱵᱚᱱᱟ᱾ ᱥᱟᱱᱟᱢ ᱠᱚᱜᱮ ᱟᱹᱰᱤ ᱥᱟᱨᱦᱟᱣ ᱟᱨ ᱡᱚᱦᱟᱨ, ᱠᱟᱨᱚᱱ ᱱᱚᱝᱠᱟᱱ ᱫᱩᱠ ᱫᱤᱱ ᱨᱮ ᱡᱚᱛᱚ ᱜᱚᱲᱚ ᱠᱚ ᱮᱢᱮᱫ ᱛᱟᱦᱮᱸᱫ᱾ ᱦᱮᱸ, ᱵᱤᱥᱮᱥ ᱠᱚᱨᱮ ᱥᱴᱩᱰᱮᱱᱴ ᱠᱚ ᱚᱠᱟ ᱞᱮᱠᱟ ᱧᱮᱞᱚᱜ ᱠᱟᱱᱟ ᱱᱤᱭᱟᱹ ᱚᱵᱚᱨᱳᱫᱷ ᱨᱮ? ᱟᱹᱰᱤ ᱠᱟᱡᱟᱠ ᱥᱟᱺᱦᱤᱡ ᱜᱮ ᱛᱮᱦᱮᱧ ᱥᱴᱩᱰᱮᱱᱴ ᱠᱚ ᱢᱟᱭᱤᱠ ᱠᱚ ᱥᱟᱵ ᱮᱫᱟ, ᱨᱚᱲ ᱮᱫᱟ ᱠᱚ, ᱟᱵᱚᱣᱟᱜ ᱥᱟᱶᱛᱟ ᱨᱮᱱᱟᱜ ᱫᱩᱠ ᱫᱟᱸᱫᱮ ᱨᱮᱱᱟᱜ ᱠᱟᱛᱷᱟ ᱟᱠᱚ ᱠᱚ ᱟᱸᱜᱚᱪ ᱮᱫᱟ᱾ ᱟᱨ ᱛᱮᱦᱮᱧ ᱞᱟᱹᱲᱦᱟᱹᱭ ᱢᱚᱭᱫᱟᱱ ᱨᱮ ᱢᱮᱱᱟᱜ ᱠᱚᱣᱟ, ᱤᱭᱩᱱᱤᱵᱷᱟᱨᱥᱤᱴᱤ ᱨᱮᱱ ᱟᱭᱢᱟ ᱵᱟᱹᱵᱩ ᱢᱟᱹᱭ ᱢᱮᱱᱟᱜ ᱠᱚᱣᱟ, ᱯᱟᱹᱴᱷᱩᱣᱟᱹ ᱜᱟᱶᱛᱟ ᱨᱮᱱ ᱟᱭᱢᱟ ᱵᱟᱹᱵᱩ ᱢᱟᱹᱭ ᱢᱮᱱᱟᱜ ᱠᱚᱣᱟ, ᱡᱮᱞᱮᱠᱟ ᱥᱟᱢᱩ ᱢᱟᱨᱰᱤ ᱵᱟᱹᱵᱩ ᱢᱮᱱᱟᱭ ᱛᱟᱵᱚᱱᱟ, ᱚᱱᱠᱟ ᱤᱭᱩᱱᱤᱵᱷᱟᱨᱥᱤᱴᱤ ᱨᱮᱱ ᱟᱭᱢᱟ ᱥᱴᱩᱰᱮᱱᱴ ᱛᱮᱦᱮᱧ ᱠᱚ ᱦᱮᱡ ᱟᱠᱟᱱᱟ᱾ ᱩᱱᱠᱩ ᱥᱟᱱᱟᱢ ᱠᱚᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱤᱭᱩᱯᱷᱟ, ᱤᱭᱩᱱᱟᱭᱴᱮᱰ ᱯᱷᱳᱨᱟᱢ ᱚᱯᱷ ᱚᱞ ᱟᱹᱫᱤᱵᱟᱹᱥᱤ ᱥᱚᱝᱜᱚᱴᱷᱚᱱ ᱯᱟᱦᱴᱟ ᱠᱷᱚᱱ ᱟᱹᱰᱤ ᱟᱹᱰᱤ ᱫᱩᱞᱟᱹᱲ, ᱟᱹᱰᱤ ᱟᱹᱰᱤ ᱥᱟᱨᱦᱟᱣ᱾ ᱴᱷᱤᱠ᱾ ᱡᱮ ᱱᱤᱭᱟᱹ ᱯᱚᱨ ᱡᱩᱫᱤ ᱦᱚᱸᱜᱼᱚᱭ ᱚᱵᱚᱨᱳᱫᱷ ᱯᱚᱨ ᱡᱩᱫᱤ ᱵᱟᱠᱚ ᱟᱸᱡᱚᱢᱟ, ᱛᱟᱦᱚᱞᱮ ᱠᱷᱟᱱ ᱪᱮᱫ ᱠᱚᱴᱨᱟ ᱯᱚᱫᱚᱠᱷᱮᱯ ᱯᱮ ᱦᱟᱛᱟᱣ ᱮᱫᱟ? ᱱᱚᱣᱟ ᱦᱚᱸ ᱠᱷᱟᱴᱚ ᱠᱚᱴᱨᱟ ᱯᱚᱫᱚᱠᱷᱮᱯ ᱠᱟᱱ ᱜᱮᱭᱟ᱾ ᱟᱨᱦᱚᱸ ᱫᱳᱥᱤ ᱤᱢᱤᱰᱤᱭᱮᱴ ᱵᱟᱭ ᱥᱟᱵ ᱞᱮᱱᱠᱷᱟᱱ, ᱱᱚᱰᱮ ᱫᱚ ᱯᱚᱱᱚᱛ ᱯᱟᱨᱜᱟᱱᱟ ᱵᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱳᱫᱽᱫᱚᱱᱟᱛᱷ ᱵᱟᱹᱵᱩ ᱢᱮᱱᱟᱭ ᱛᱟᱵᱚᱱᱟ᱾ ᱟᱵᱚ United Forum of All Adivasi Organization ᱨᱮᱱ ᱜᱚᱢᱠᱮ ᱠᱚ ᱢᱮᱱᱟᱜ ᱠᱚᱣᱟ᱾ ᱱᱩᱠᱩ ᱥᱟᱱᱟᱢ ᱠᱚ ᱥᱮᱱᱴᱨᱟᱞ ᱠᱚᱢᱤᱴᱤ ᱰᱤᱥᱤᱥᱚᱱ ᱠᱚ ᱦᱟᱛᱟᱣᱟ᱾ ᱱᱩᱠᱩ ᱡᱟᱦᱟᱸ ᱰᱤᱥᱤᱥᱚᱱ ᱠᱚ ᱦᱟᱛᱟᱣᱟ, ᱟᱞᱮ ᱞᱟᱛᱟᱨ ᱜᱟᱛᱟᱠ ᱡᱮᱞᱟ ᱞᱮᱵᱮᱞ, ᱢᱩᱞᱩᱠ ᱞᱮᱵᱮᱞ ᱨᱮᱱ ᱜᱚᱢᱠᱮ ᱠᱚᱫᱚ ᱟᱞᱮ ᱚᱱᱟ ᱵᱚᱦᱚᱜ ᱯᱮᱨᱮᱡ ᱦᱟᱛᱟᱣ ᱠᱟᱛᱮ ᱚᱱᱟ ᱠᱟᱹᱢᱤ ᱦᱚᱨᱟ ᱞᱮ ᱥᱟᱨ ᱥᱟᱹᱜᱩᱱᱟ᱾ ᱴᱷᱤᱠ᱾ ᱟᱪᱪᱷᱟ, ᱱᱚᱜᱼᱚ ᱱᱤᱝᱠᱟᱹ ᱫᱤᱱ ᱫᱤᱱ ᱠᱚ ᱰᱷᱮᱨᱚᱜ ᱠᱟᱱᱟ, ᱢᱟᱱᱮ ᱱᱩᱠᱩ ᱪᱮᱫ ᱥᱟᱹᱥᱛᱤ ᱮᱢ ᱞᱮᱠᱷᱟᱱ ᱩᱱᱠᱩ ᱠᱤᱪᱷᱩᱴᱟ ᱠᱚᱢᱚᱜᱼᱟ? ᱮᱠᱷᱚᱱ ᱱᱚᱣᱟ ᱵᱷᱟᱨᱚᱛ ᱫᱤᱥᱚᱢ ᱛᱚ ᱥᱚᱝᱵᱤᱫᱷᱟᱱ ᱪᱟᱞᱟᱛᱮ ᱪᱟᱞᱟᱜ ᱠᱟᱱᱟ, ᱚᱠᱚᱭ ᱦᱚᱸ ᱜᱚᱡ ᱫᱚ ᱵᱟᱢ ᱜᱚᱡ ᱫᱟᱲᱮᱭᱟᱭᱟ᱾ ᱟᱯᱱᱟᱨ ᱛᱚ ᱨᱟᱹᱜᱤ ᱛᱮ ᱱᱚᱝᱠᱟ ᱵᱩᱡᱩᱜ ᱠᱟᱱᱟ, ᱱᱤᱛᱜᱮ ᱠᱷᱩᱱᱤ ᱧᱟᱢ ᱞᱮᱠᱷᱟᱱ ᱫᱟᱞ ᱜᱚᱡᱮ ᱜᱮ ᱦᱩᱭᱩᱜᱼᱟ, ᱢᱮᱱᱠᱷᱟᱱ ᱱᱚᱣᱟ ᱢᱟ ᱟᱨᱦᱚᱸ ᱠᱟᱹᱭ ᱜᱮ ᱦᱩᱭᱩᱜ᱾ ᱟᱫᱚ ᱟᱵᱚ ᱫᱚ ᱯᱩᱞᱤᱥ ᱯᱨᱚᱥᱟᱥᱚᱱ ᱪᱮᱛᱟᱱ ᱟᱥᱛᱷᱟ, ᱥᱚᱝᱵᱤᱫᱷᱟᱱ ᱪᱮᱛᱟᱱ ᱟᱥᱛᱷᱟ ᱢᱮᱱᱟᱜ ᱛᱟᱵᱚᱱᱟ᱾ ᱫᱳᱥᱤ ᱥᱟᱵ ᱠᱟᱛᱮ ᱩᱱᱤᱭᱟᱜ ᱪᱚᱨᱚᱢᱚᱛᱚᱢᱚ ᱥᱟᱥᱛᱤ ᱦᱩᱭ ᱦᱚᱪᱚᱣᱟᱜ, ᱯᱷᱟᱸᱥᱤ ᱦᱩᱭ ᱦᱚᱪᱚᱣᱟᱜ᱾ ᱴᱷᱤᱠ᱾ ᱢᱟᱱᱮ ᱜᱚᱢᱠᱮ, ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾